ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮᱱᱟᱜ ᱤᱭᱩᱴᱤᱭᱩᱵ ᱪᱮᱱᱮᱞ ᱟᱨ ᱯᱷᱮᱥᱵᱩᱠ ᱯᱮᱡᱽ ᱵᱟᱱᱟᱨ ᱢᱤᱫ ᱥᱚᱸᱜᱮ ᱛᱮ ᱟᱯᱮ ᱞᱟᱭᱤᱵᱷ ᱯᱮ ᱧᱮᱞ ᱧᱟᱢ ᱮᱫᱟ᱾ ᱟᱨ ᱤᱧ ᱥᱚᱸᱜᱮ ᱛᱮ ᱡᱟᱦᱟᱸᱭ ᱜᱚᱝᱠᱮ ᱢᱮᱱᱟᱭᱟ, ᱱᱩᱭ ᱫᱚ ᱦᱟᱸᱜ ᱟᱹᱰᱤ ᱟᱭᱢᱟ ᱦᱚᱲ ᱜᱮᱵᱚᱱ ᱪᱤᱱᱦᱟᱹᱣ ᱠᱟᱫᱮᱭᱟ, ᱵᱤᱜᱽᱜᱟᱱ ᱮᱵᱚᱝ ᱡᱩᱠᱛᱤᱵᱟᱫᱤ ᱢᱚᱧᱪᱚ ᱠᱷᱚᱱᱟᱜ ᱢᱟᱱᱚᱛᱟᱱ ᱨᱚᱵᱤᱱ ᱦᱮᱢᱵᱨᱚᱢ ᱜᱚᱝᱠᱮ ᱢᱮᱱᱟᱭᱟ᱾ ᱟᱨ ᱵᱚᱸᱜᱟ, ᱵᱷᱩᱛ, ᱰᱟᱹᱱ, ᱱᱟᱡᱚᱢ, ᱱᱚᱜᱼᱚᱭ ᱡᱮ ᱟᱸᱫᱷᱟ ᱯᱟᱹᱛᱭᱟᱹᱣ, ᱱᱚᱣᱟ ᱠᱚ ᱤᱫᱤ ᱠᱟᱛᱮ ᱠᱟᱹᱢᱤ ᱠᱟᱱᱟ᱾ ᱟᱨ ᱵᱚᱸᱜᱟ ᱫᱷᱟᱹᱨᱤᱡ ᱫᱚ ᱴᱷᱤᱠᱟᱹᱱ ᱜᱮᱭᱟ, ᱟᱨ ᱵᱚᱸᱜᱟ ᱠᱷᱚᱱᱟᱜ ᱡᱟᱦᱟᱸ ᱵᱟᱹᱲᱛᱤ ᱟᱸᱫᱷᱟ ᱯᱟᱹᱛᱭᱟᱹᱣ ᱫᱷᱟᱹᱨᱤᱡ ᱫᱚ ᱴᱷᱤᱠ ᱜᱮᱭᱟ, ᱯᱟᱹᱛᱭᱟᱹᱣ ᱠᱷᱚᱱᱟᱜ ᱡᱚᱠᱷᱚᱱ ᱟᱸᱫᱷᱟ ᱯᱟᱹᱛᱭᱟᱹᱜ ᱠᱟᱱᱟ, ᱩᱱ ᱡᱚᱠᱷᱚᱱ ᱜᱮ ᱟᱯᱚᱛᱛᱤ ᱫᱚ ᱦᱤᱡᱩᱜ ᱠᱟᱱᱟ᱾ ᱡᱟᱹᱱᱤᱡ ᱚᱱᱟ ᱱᱩᱭ ᱦᱚᱸᱭ ᱚᱱᱟᱨᱮ ᱠᱟᱛᱷᱟ ᱨᱮ, ᱤᱧᱟᱹᱜ ᱠᱟᱛᱷᱟ ᱨᱮ ᱥᱚᱦᱚᱢᱚᱛᱚᱜᱼᱟ᱾ ᱜᱚᱝᱠᱮ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ ᱜᱮ᱾ ᱯᱷᱮᱥᱵᱩᱠ ᱨᱮᱱᱟᱜ ᱡᱟᱦᱟᱸ ᱯᱮᱡᱽ ᱨᱮ ᱱᱚᱣᱟ ᱨᱮ ᱚᱞ ᱠᱟᱛᱮ ᱨᱟᱠᱟᱵ ᱠᱟᱱᱟ, ᱱᱤᱛ ᱯᱮ ᱧᱮᱞ ᱧᱟᱢ ᱮᱫᱟ ᱡᱮ ᱥᱚᱨᱠᱟᱨ ᱢᱟᱱᱰᱤ ᱢᱮᱱᱛᱮ ᱢᱤᱫ ᱦᱚᱲ ᱥᱟᱹᱨᱤ ᱫᱷᱚᱨᱚᱢ ᱯᱟᱹᱛᱭᱟᱹᱣᱟᱱ ᱦᱚᱲ, ᱩᱱᱤ ᱥᱟᱶᱛᱮ ᱨᱚᱯᱚᱲ ᱦᱚᱸ ᱦᱩᱭ ᱠᱟᱱᱟ᱾ ᱤᱭᱩᱴᱤᱭᱩᱵ ᱨᱮ ᱱᱚᱣᱟ ᱠᱟᱛᱷᱟ ᱟᱭᱟᱜ ᱥᱟᱶᱛᱮ ᱡᱟᱦᱟᱸ ᱠᱚᱞ ᱨᱮᱠᱚᱨᱰ ᱦᱩᱭ ᱠᱟᱱᱟ, ᱱᱚᱣᱟ ᱩᱪᱷᱟᱹᱱ ᱦᱚᱸ ᱦᱩᱭ ᱠᱟᱱᱟ᱾ ᱟᱫᱚ ᱱᱚᱣᱟ ᱤᱫᱤ ᱠᱟᱛᱮᱫ ᱜᱮ ᱛᱤᱦᱤᱧ ᱫᱚ ᱦᱟᱸᱜ ᱜᱟᱯᱟᱞᱢᱟᱨᱟᱣ ᱦᱩᱭᱩᱜ ᱠᱟᱱᱟ, ᱱᱩᱭᱟᱜ ᱯᱚᱭᱮᱱᱴ ᱚᱯᱷ ᱵᱷᱤᱭᱩ ᱥᱮᱫ ᱞᱮᱠᱟᱛᱮ ᱱᱩᱭ ᱚᱠᱟ ᱞᱮᱠᱟᱭ ᱧᱮᱞ ᱮᱫᱟ ᱱᱚᱣᱟ ᱠᱚ ᱠᱟᱛᱷᱟ ᱠᱚ, ᱥᱮ ᱩᱱᱤ ᱩᱨᱩᱢᱮᱭᱟ ᱥᱮ ᱵᱟᱭ ᱩᱨᱩᱢᱮᱭᱟ, ᱱᱚᱣᱟ ᱠᱚ ᱦᱟᱸᱜ ᱵᱚᱱ ᱜᱟᱯᱟᱞᱢᱟᱨᱟᱣᱟ᱾ ᱜᱚᱝᱠᱮ, ᱥᱚᱨᱠᱟᱨ ᱢᱟᱱᱰᱤᱢ ᱩᱨᱩᱢᱮᱭᱟ? ᱦᱮᱸ ᱫᱟᱫᱟ, ᱩᱱᱤ ᱥᱟᱶᱛᱮ ᱩᱯᱨᱩᱢ ᱤᱧᱟᱹᱜ 2019-20 ᱠᱷᱚᱱᱟᱜ᱾ 19-20 ᱠᱷᱚᱱᱟᱜ᱾ ᱟᱫᱚ ᱱᱚᱜᱼᱚᱭ ᱡᱮ ᱵᱚᱸᱜᱟᱭᱮᱜᱼᱟ, ᱯᱤᱨ ᱵᱟᱵᱟᱭ ᱵᱚᱸᱜᱟᱣᱟᱭ ᱠᱟᱱᱟ, ᱟᱢ ᱠᱤ ᱱᱚᱜᱼᱚᱭ ᱛᱚ ᱵᱤᱜᱽᱜᱟᱱ ᱮᱵᱚᱝ ᱡᱩᱠᱛᱤᱵᱟᱫᱤ ᱢᱚᱧᱪᱚ ᱨᱮᱢ ᱠᱟᱹᱢᱤ ᱠᱟᱱᱟ, ᱥᱮ ᱟᱵᱚᱣᱟᱜ ᱥᱟᱱᱛᱟᱲ ᱨᱮᱱᱟᱜ ᱦᱚᱸ ᱵᱚᱸᱜᱟ ᱵᱩᱨᱩ ᱠᱚᱫᱚ ᱡᱟᱹᱱᱤᱡ ᱮᱢ ᱵᱟᱲᱟᱭ ᱜᱮᱭᱟ? ᱵᱟᱲᱟᱭ ᱜᱮᱭᱟᱢ ᱛᱚ? ᱵᱟᱲᱟᱭ ᱜᱤᱭᱟᱹᱧ ᱫᱟᱫᱟ᱾ ᱵᱟᱲᱟᱭ ᱜᱮᱭᱟᱢ? ᱦᱳᱭ᱾ ᱟᱨ ᱪᱤᱞᱤ ᱠᱚ ᱦᱟᱸᱜ ᱵᱚᱱ ᱵᱚᱸᱜᱟ ᱟᱠᱚᱣᱟ? ᱢᱤᱫ ᱵᱟᱨᱭᱟ ᱧᱩᱛᱩᱢ, ᱡᱚᱛᱚ ᱫᱚ ᱵᱟᱝ, ᱢᱤᱫ ᱵᱟᱨᱭᱟ ᱨᱮᱦᱚᱸ ᱡᱟᱦᱟᱸᱭ ᱡᱟᱦᱮᱨ ᱠᱚᱨᱮ ᱵᱚᱱ ᱵᱚᱸᱜᱟ ᱟᱠᱚᱣᱟ, ᱱᱩᱠᱩ ᱡᱩᱫᱤᱢ ᱞᱟᱹᱭᱟ᱾ ᱡᱟᱦᱮᱨ ᱟᱭᱳ, ᱢᱟᱨᱟᱝ ᱵᱩᱨᱩ, ᱟᱨᱚ ᱟᱵᱚᱨᱮᱱ ᱚᱲᱟᱜ ᱨᱮᱱ ᱢᱮᱱᱟᱜ ᱠᱚᱣᱟ, ᱚᱲᱟᱜ ᱵᱚᱸᱜᱟ, ᱥᱤᱢᱟᱹ ᱥᱟᱹᱲᱮ ᱵᱚᱸᱜᱟ᱾ ᱥᱤᱢᱟᱹ ᱥᱟᱹᱲᱮ ᱵᱚᱸᱜᱟ᱾ ᱡᱮᱢᱚᱱ ᱡᱟᱦᱮᱨ ᱨᱮ ᱟᱵᱚ ᱫᱚ ᱡᱚᱢᱥᱤᱢ ᱡᱟᱱᱛᱷᱟᱲ ᱵᱚ ᱵᱚᱸᱜᱟᱭᱟ ᱟᱵᱚ, ᱦᱮᱸ, ᱥᱮ ᱡᱚᱢᱥᱤᱢ, ᱟᱵᱚ ᱱᱤᱭᱟᱹ ᱡᱟᱦᱟᱸ ᱥᱳᱲᱮ, ᱡᱟᱦᱮᱨ ᱥᱳᱲᱮ, ᱱᱚᱣᱟ ᱵᱚ ᱡᱚᱢᱟ᱾ ᱦᱳᱭ᱾ ᱟᱨ ᱱᱩᱭ ᱢᱟ ᱦᱟᱸᱜ ᱯᱤᱨ ᱵᱟᱵᱟᱭ ᱵᱚᱸᱜᱟᱣᱟᱭ ᱠᱟᱱᱟ, ᱟᱨ ᱛᱤᱦᱤᱧ ᱦᱚᱸ, ᱛᱤᱦᱤᱧ ᱡᱚᱠᱷᱚᱱ ᱞᱟᱭᱤᱵᱷ ᱪᱟᱞᱟᱜ ᱠᱟᱱᱟ, ᱦᱚᱞᱟ ᱠᱷᱚᱱᱟᱜ ᱱᱚᱣᱟ ᱫᱚ ᱵᱚᱸᱜᱟ ᱵᱩᱨᱩ ᱠᱚᱭ ᱮᱛᱚᱦᱚᱵ ᱟᱠᱟᱫᱟ᱾ ᱟᱫᱚ ᱱᱚᱣᱟ ᱤᱫᱤ ᱠᱟᱛᱮ ᱡᱩᱫᱤᱢ ᱞᱟᱹᱭ ᱠᱷᱟᱱ ᱫᱚ, ᱡᱮ ᱯᱤᱨ ᱵᱟᱵᱟ ᱫᱚ ᱟᱵᱚᱨᱮᱱ ᱫᱚ ᱢᱮᱱᱟᱭ ᱛᱮ? ᱵᱟᱝ ᱫᱟᱫᱟ, ᱱᱚᱣᱟ ᱫᱚ ᱮᱠᱟᱞ ᱞᱟᱹᱭᱤᱱ, ᱱᱚᱣᱟ ᱫᱚ ᱯᱤᱨ ᱵᱟᱵᱟ ᱫᱚ ᱟᱵᱚ ᱵᱟᱹᱱᱩᱭᱟ, ᱱᱚᱣᱟ ᱫᱚ ᱢᱩᱥᱞᱤᱢ ᱫᱷᱚᱨᱢᱚ ᱚᱵᱚᱞᱚᱢᱵᱤ ᱨᱮᱱ ᱦᱚᱲ ᱠᱚᱣᱟᱜ ᱵᱚᱸᱜᱟ ᱵᱩᱨᱩ ᱠᱟᱱᱟ᱾ ᱟᱵᱚ ᱥᱟᱱᱛᱟᱲ ᱨᱮᱫᱚ ᱵᱟᱹᱱᱩᱜ ᱟᱠᱟᱫ ᱠᱚᱣᱟ᱾ ᱥᱟᱱᱛᱟᱲ ᱨᱮᱢᱟ ᱵᱟᱹᱱᱩᱜ ᱠᱚᱣᱟ᱾ ᱟᱫᱚ ᱦᱚᱸᱜᱼᱚᱭ ᱡᱮ ᱦᱟᱸᱜ ᱵᱚᱸᱜᱟᱭᱮᱫᱟ ᱟᱨ ᱵᱟᱨ ᱯᱮ ᱫᱤᱱ ᱫᱷᱚᱨᱮ ᱤᱭᱟᱹᱭᱮᱫᱟ, ᱵᱷᱟᱹᱞᱤ ᱵᱷᱟᱹᱞᱤ ᱦᱟᱸᱜ ᱠᱟᱹᱢᱤ ᱦᱚᱸᱭ ᱠᱟᱹᱢᱤᱭᱮᱫᱟ, ᱢᱮᱱᱠᱷᱟᱱ ᱯᱤᱨ ᱧᱩᱛᱩᱢ ᱠᱟᱛᱮᱫ ᱡᱮᱦᱮᱛᱩ ᱟᱡ ᱮ ᱦᱚᱦᱚ ᱟᱠᱚ ᱠᱟᱱᱟ ᱦᱚᱲ ᱠᱚ, ᱟᱨ ᱟᱡ ᱢᱟ ᱦᱟᱸᱜ ᱵᱟᱭ ᱥᱤᱠᱟᱹᱨ ᱮᱫᱟ ᱡᱮ ᱤᱧ ᱦᱚᱦᱚ ᱟᱠᱚ ᱠᱟᱱᱟ, ᱟᱨ ᱱᱚᱝᱠᱟᱭ ᱵᱤᱵᱷᱤᱱᱱᱚ ᱨᱚᱠᱚᱢᱮ ᱠᱟᱨᱡᱚᱠᱚᱞᱟᱯ ᱮᱫᱟ᱾ ᱟᱢ ᱠᱤ ᱩᱱᱤ ᱴᱷᱮᱱ ᱡᱟᱦᱟᱸ ᱛᱤᱥᱮᱢ ᱥᱮᱱ ᱵᱟᱲᱟ ᱟᱠᱟᱱᱟ, ᱟᱡ ᱡᱟᱦᱟᱸ ᱴᱷᱮᱱᱮ ᱵᱚᱸᱜᱟ ᱵᱩᱨᱩᱭᱟ ᱯᱤᱨ ᱤᱫᱤ ᱠᱟᱛᱮ? ᱦᱳᱭ, ᱤᱧ ᱢᱤᱫ ᱫᱷᱟᱣ ᱤᱧ ᱪᱟᱞᱟᱣ ᱞᱮᱱᱟ᱾ ᱟᱨ ᱱᱚᱣᱟ ᱦᱮᱱᱰᱵᱤᱞ ᱧᱮᱞ ᱠᱟᱛᱮᱱ ᱜᱮ, ᱪᱟᱞᱟᱣᱮᱱ ᱥᱮᱨᱢᱟ ᱦᱮᱱᱰᱵᱤᱞ ᱱᱚᱝᱠᱟ ᱜᱮ ᱟᱲᱟᱜ ᱞᱮᱫᱟᱭ, ᱱᱤᱭᱟᱹ ᱥᱮᱨᱢᱟ ᱡᱟᱦᱟᱸ ᱞᱮᱠᱟ ᱟᱲᱟᱜ ᱟᱠᱟᱫ, ᱛᱚ ᱚᱱᱟ ᱧᱮᱞ ᱠᱟᱛᱮ ᱤᱧᱤᱧ ᱪᱟᱞᱟᱣ ᱞᱮᱱᱟ᱾ ᱟᱨ ᱪᱟᱞᱟᱣ ᱠᱟᱛᱮ ᱤᱧᱟᱹᱜ ᱢᱤᱫᱴᱮᱱ ᱜᱮ ᱛᱟᱦᱮᱸ ᱞᱮᱱᱟ ᱡᱮ ᱱᱚᱣᱟ ᱦᱮᱱᱰᱵᱤᱞ ᱧᱮᱞ ᱠᱟᱛᱮ ᱡᱮ ᱵᱟᱝ, ᱤᱧ ᱦᱚᱸ ᱚᱸᱰᱮ ᱪᱟᱞᱟᱣ ᱠᱟᱛᱮ ᱤᱧ ᱧᱮᱞ ᱢᱟ ᱡᱮ ᱥᱟᱹᱨᱤᱜᱮ ᱪᱮᱫ ᱦᱩᱭᱩᱜ ᱠᱟᱱᱟ᱾ ᱢᱟᱱᱮ ᱦᱮᱱᱰᱵᱤᱞ ᱨᱮ ᱦᱟᱸᱜ ᱡᱟᱦᱟᱸ ᱚᱞ ᱟᱠᱟᱱᱟ, ᱡᱟᱦᱟᱸ ᱧᱮᱞ ᱟᱠᱟᱱᱟ, ᱱᱚᱣᱟ ᱠᱷᱟᱹᱛᱤᱨ ᱢᱟ ᱠᱩᱠᱞᱤ ᱢᱟ ᱡᱟᱱᱟᱢ ᱞᱮᱱ ᱜᱮᱭᱟ᱾ ᱟᱫᱚ ᱚᱱᱟ ᱤᱧᱟᱹᱜ ᱠᱩᱠᱞᱤ ᱨᱮᱱᱟᱜ ᱡᱚᱛᱷᱟᱛ ᱛᱮᱞᱟ ᱯᱟᱸᱡᱟ ᱞᱟᱹᱜᱤᱫ, ᱯᱨᱚᱢᱟᱱ ᱥᱟᱞᱟᱜ ᱛᱮᱞᱟ ᱯᱟᱸᱡᱟ ᱞᱟᱹᱜᱤᱫ ᱚᱸᱰᱮ ᱫᱚ ᱥᱚᱦᱚᱨ ᱥᱮᱴᱮᱨ ᱦᱩᱭ ᱜᱮ ᱞᱟᱹᱠᱛᱤ ᱛᱟᱦᱮᱸ ᱞᱮᱱ ᱛᱤᱧᱟᱹ, ᱟᱨ ᱚᱱᱟᱛᱮᱧ ᱥᱚᱦᱚᱨ ᱥᱮᱴᱮᱨ ᱞᱮᱱ ᱜᱮᱭᱟ᱾ ᱪᱮᱫ ᱠᱚᱢ ᱧᱮᱞ ᱠᱮᱫᱟ ᱛᱟᱦᱞᱮ ᱚᱸᱰᱮ ᱥᱮᱱ ᱠᱟᱛᱮ? ᱚᱸᱰᱮ ᱪᱟᱞᱟᱣ ᱠᱟᱛᱮ ᱡᱟᱦᱟᱸᱧ ᱧᱮᱞ ᱠᱮᱜᱼᱟ, ᱯᱳᱭᱞᱳ ᱟᱭᱟᱜ ᱡᱟᱦᱟᱸ ᱚᱲᱟᱜ ᱠᱟᱱ ᱛᱟᱭᱟ, ᱱᱚᱣᱟ ᱚᱲᱟᱜ ᱨᱮ ᱢᱟ ᱦᱟᱸᱜ ᱟᱨᱦᱚᱸ ᱮᱴᱟᱜ ᱮᱴᱟᱜ ᱵᱚᱸᱜᱟ ᱵᱩᱨᱩ ᱠᱚᱦᱚᱸ ᱢᱮᱱᱟᱜ ᱠᱚᱣᱟ, ᱞᱟᱹᱭ ᱫᱚ ᱫᱤᱠᱩ ᱨᱮᱱ ᱦᱚᱸ ᱵᱚᱸᱜᱟ ᱵᱩᱨᱩᱧ ᱧᱮᱞ ᱠᱮᱫ ᱠᱚ ᱛᱟᱭᱟ, ᱡᱟᱦᱟᱸ ᱫᱚ ᱦᱩᱭᱩᱜ ᱠᱟᱱᱟ ᱥᱤᱵ ᱠᱟᱹᱞᱤ ᱥᱮ ᱚᱸᱰᱮ ᱱᱩᱭ ᱥᱚᱨᱚᱥᱚᱛᱤ, ᱞᱚᱠᱠᱷᱤ, ᱦᱮᱸ, ᱱᱚᱝᱠᱟᱱ ᱠᱚᱦᱚᱸ, ᱢᱚᱱᱚᱥᱟ ᱠᱚᱦᱚᱸ, ᱱᱚᱝᱠᱟᱱ ᱠᱚᱦᱚᱸᱧ ᱧᱮᱞ ᱠᱮᱫ ᱠᱚᱣᱟ᱾ ᱤᱱᱟᱹ ᱛᱟᱭᱚᱢ ᱦᱟᱸᱜ ᱢᱤᱫᱴᱮᱱ ᱟᱭᱟᱜ ᱟᱹᱛᱩ ᱠᱩᱞᱦᱤ ᱢᱩᱪᱟᱹᱫ ᱦᱟᱱᱛᱮ ᱯᱩᱨᱩᱵ ᱱᱟᱠᱷᱟ ᱥᱮᱫ, ᱚᱱᱛᱮ ᱨᱤᱧ ᱧᱮᱞᱮᱜᱼᱟ ᱢᱤᱫᱴᱮᱱ ᱢᱩᱥᱞᱟᱹ ᱛᱚᱯᱟ ᱞᱮᱠᱟ ᱢᱮᱱᱟᱜᱼᱟ, ᱟᱨ ᱚᱸᱰᱮ ᱟᱹᱰᱤ ᱜᱟᱱ ᱥᱟᱫᱚᱢ ᱢᱮᱱᱟᱜ ᱟᱠᱟᱫ ᱠᱚᱣᱟ, ᱟᱹᱰᱤ ᱥᱟᱸᱜᱮ ᱥᱟᱫᱚᱢ ᱢᱮᱱᱟᱜ ᱟᱠᱟᱫ ᱠᱚᱣᱟ᱾ ᱟᱨ ᱟᱹᱰᱤ ᱡᱟᱹᱥᱛᱤ ᱜᱮ ᱢᱮᱱᱟᱜ ᱟᱠᱟᱫ ᱠᱚᱣᱟ᱾ ᱢᱚᱴᱟᱢᱩᱴᱤ ᱵᱟᱝ ᱨᱮᱦᱚᱸ ᱟᱱᱩᱢᱟᱱᱤᱠ ᱦᱚᱸ ᱡᱩᱫᱤ ᱞᱟᱹᱭ ᱜᱟᱱᱚᱜᱼᱟ, ᱞᱮᱠᱷᱟ ᱢᱟ ᱦᱟᱸᱜ ᱵᱟᱹᱧ ᱞᱮᱠᱷᱟ ᱞᱮᱫ ᱠᱚᱜᱮᱭᱟ, ᱮᱱᱛᱮ ᱨᱮᱦᱚᱸ ᱢᱚᱴᱟᱢᱩᱴᱤ ᱦᱟᱡᱟᱨ ᱫᱩᱭᱮᱠ ᱥᱟᱫᱚᱢ ᱢᱮᱱᱟᱜ ᱟᱠᱟᱫ ᱠᱚᱣᱟ᱾ ᱦᱮᱸ᱾ ᱟᱨ ᱚᱱᱟ ᱡᱟᱦᱟᱸ ᱥᱟᱫᱚᱢ ᱢᱟᱱᱮ ᱦᱟᱥᱟ ᱨᱮᱱ ᱥᱟᱫᱚᱢ, ᱡᱟᱦᱟᱸᱭ ᱵᱮᱱᱟᱣ ᱥᱟᱫᱚᱢ ᱥᱮ ᱚᱠᱟ ᱞᱮᱠᱟᱱ ᱥᱟᱫᱚᱢ? ᱵᱟᱝ ᱦᱟᱸᱜ, ᱩᱱᱠᱩ ᱫᱚ ᱚᱱᱟ ᱢᱮᱲ ᱨᱮᱱ ᱥᱟᱫᱚᱢ ᱠᱟᱱᱟ ᱠᱚ᱾ ᱟᱪᱪᱷᱟ᱾ ᱢᱮᱲ ᱛᱮ, ᱵᱩᱥᱩᱵ ᱨᱮᱱ᱾ ᱵᱩᱥᱩᱵ ᱨᱮᱱ ᱜᱮ ᱥᱟᱫᱚᱢ ᱠᱟᱱᱟ ᱠᱚ, ᱦᱟᱥᱟ ᱨᱮᱱ ᱫᱚ ᱵᱟᱝ᱾ ᱠᱤᱪᱷᱩ ᱠᱤᱪᱷᱩ ᱫᱚ ᱦᱟᱥᱟ ᱨᱮᱱ ᱦᱚᱸ ᱢᱮᱱᱟᱜ ᱠᱚᱜᱮᱭᱟ, ᱛᱚᱵᱮ ᱡᱚᱛᱚ ᱫᱚ ᱦᱟᱥᱟ ᱨᱮᱱ ᱫᱚ ᱵᱟᱝ ᱠᱟᱱᱟ ᱠᱚ, ᱚᱱᱟ ᱵᱩᱥᱩᱵ ᱨᱮᱱ ᱠᱟᱱᱟ ᱠᱚ ᱟᱨ ᱯᱚᱛᱟᱣ᱾ ᱯᱚᱛᱟᱣ ᱟᱠᱟᱫ ᱠᱚᱣᱟ᱾ ᱦᱳᱭ, ᱦᱳᱭ᱾ ᱟᱪᱪᱷᱟ᱾ ᱚᱱᱮ ᱚᱱᱠᱟ ᱠᱟᱱᱟ᱾ ᱟᱫᱚ ᱚᱸᱰᱮ ᱦᱟᱸᱜ ᱡᱟᱦᱟᱸ ᱛᱚᱯᱟ ᱢᱮᱱᱟᱜᱼᱟ, ᱯᱞᱮᱥ, ᱚᱱᱟ ᱢᱟᱱᱮ ᱛᱚᱯᱟ, ᱠᱚᱵᱚᱨ ᱞᱮᱠᱟ ᱥᱮ ᱠᱚᱵᱚᱨ, ᱚᱠᱟ ᱞᱮᱠᱟ? ᱠᱚᱵᱚᱨ, ᱠᱚᱵᱚᱨ ᱞᱮᱠᱟ᱾ ᱡᱟᱦᱟᱸ ᱠᱚᱵᱚᱨ ᱠᱚ ᱢᱮᱱᱟ, ᱚᱱᱟ ᱠᱚᱵᱚᱨ ᱛᱚᱯᱟ ᱴᱷᱮᱱᱤᱧ ᱧᱮᱞᱮᱜᱼᱟ, ᱚᱸᱰᱮ ᱫᱚ ᱡᱟᱹᱥᱛᱤ ᱠᱟᱭᱛᱮ ᱡᱟᱦᱟᱸᱭ ᱠᱚ ᱯᱟᱨᱴᱤᱥᱤᱯᱮᱱᱴ ᱟᱠᱟᱜᱼᱟ, ᱥᱮ ᱚᱸᱰᱮ ᱡᱟᱦᱟᱸᱭ ᱠᱚ ᱥᱚᱦᱚᱨ ᱥᱮᱴᱮᱨ ᱟᱠᱟᱱᱟ, ᱱᱩᱠᱩ ᱫᱚ ᱟᱵᱚᱨᱮᱱ ᱜᱚᱜᱚ ᱦᱚᱲ᱾ ᱱᱩᱠᱩ ᱜᱚᱜᱚ ᱦᱚᱲ ᱢᱩᱥᱞᱟᱹ ᱞᱮᱠᱟ ᱡᱟᱦᱟᱸ ᱞᱮᱠᱟ ᱠᱚ ᱟᱡᱟᱱ ᱚᱠᱛᱚ ᱨᱮ, ᱵᱟᱲᱟᱭ ᱜᱮᱭᱟ ᱵᱚ, ᱢᱟᱱᱮ ᱢᱤᱫ ᱫᱷᱟᱣ ᱠᱚ ᱤᱸᱜᱩᱜᱼᱟ, ᱥᱮ ᱟᱨᱦᱚᱸ ᱠᱚ ᱴᱷᱟᱲᱚᱜᱼᱟ, ᱥᱤᱫᱷᱟᱹᱜ ᱟᱠᱚ, ᱟᱨᱦᱚᱸ ᱠᱚ ᱤᱸᱜᱩᱜᱼᱟ᱾ ᱱᱚᱜᱼᱚᱭ ᱱᱚᱝᱠᱟᱱᱟᱜ ᱚᱸᱰᱮ ᱪᱟᱹᱞᱩᱜ ᱠᱟᱱ ᱛᱟᱦᱮᱱᱟ᱾ ᱛᱚ ᱤᱧ ᱧᱮᱞ ᱠᱟᱛᱮ ᱦᱟᱦᱟᱲᱟ᱾ ᱟᱫᱚ ᱩᱱᱠᱩ ᱥᱟᱱᱛᱟᱲ ᱜᱚᱜᱚ ᱦᱚᱲ ᱚᱱᱠᱟ ᱢᱩᱥᱞᱟᱹ ᱡᱟᱦᱟᱸ ᱞᱮᱠᱟ ᱠᱚ ᱦᱟᱸᱜ ᱠᱚ ᱱᱟᱢᱟᱡᱽ ᱠᱚ ᱯᱟᱲᱦᱟᱜᱼᱟ, ᱚᱱᱟ ᱫᱚ, ᱦᱳᱭ, ᱦᱳᱭ, ᱮᱠᱪᱩᱭᱮᱞᱤ ᱱᱟᱢᱟᱡᱽ ᱠᱚ ᱯᱟᱲᱦᱟᱜᱼᱟ᱾ ᱟᱪᱪᱷᱟ, ᱱᱟᱢᱟᱡᱽ᱾ ᱚᱱᱮ ᱚᱱᱠᱟ ᱦᱚᱪᱚᱭᱮᱫ ᱠᱚᱣᱟᱭ᱾ ᱚᱱᱮ ᱚᱱᱠᱟ ᱢᱮᱱᱟᱜᱼᱟ᱾ ᱫᱤᱠᱩ ᱦᱚᱸ ᱢᱮᱱᱟᱜ ᱠᱚᱣᱟ, ᱫᱤᱠᱩ ᱦᱚᱸ ᱥᱮ ᱮᱠᱷᱮᱱ ᱥᱟᱱᱛᱟᱲ? ᱵᱟᱝᱟ, ᱠᱷᱟᱹᱞᱤ ᱮᱠᱷᱮᱱ ᱥᱟᱱᱛᱟᱲ᱾ ᱫᱤᱠᱩ ᱫᱚ ᱚᱸᱰᱮ ᱫᱚ ᱵᱟᱹᱧ ᱧᱮᱞ ᱧᱟᱢ ᱠᱚᱣᱟ᱾ ᱡᱩᱫᱤ ᱫᱤᱠᱩ ᱦᱚᱸᱠᱚ ᱦᱮᱡ ᱠᱚᱜᱼᱟ ᱥᱮ ᱢᱩᱥᱞᱟᱹ ᱦᱚᱸᱠᱚ ᱦᱮᱡ ᱠᱚᱜᱼᱟ, ᱮᱱᱛᱮ ᱨᱮᱦᱚᱸᱧ ᱵᱟᱲᱟᱭ ᱠᱮᱭᱟ ᱡᱮ ᱪᱚᱞᱚ, ᱚᱱᱟ ᱟᱠᱚᱣᱟᱜ ᱟᱭᱟᱜ ᱫᱷᱚᱨᱚᱢ ᱠᱟᱱᱟ ᱥᱮ ᱱᱚᱣᱟ ᱠᱚ ᱠᱟᱹᱢᱤᱭᱮᱫᱼᱟ᱾ ᱢᱮᱱᱠᱷᱟᱱ ᱥᱟᱱᱛᱟᱲ? ᱥᱟᱱᱛᱟᱲ ᱚᱱᱠᱟ ᱟᱡᱟᱱ ᱦᱚᱪᱚᱭᱮᱫ᱾ ᱦᱳᱭ, ᱱᱚᱣᱟ ᱫᱚ ᱟᱡ ᱦᱚᱸᱭ ᱟᱡᱟᱱ ᱮᱫᱟ, ᱟᱡ ᱦᱚᱸ ᱥᱮ ᱟᱡ ᱫᱚ ᱵᱟᱝᱟ? ᱟᱡ ᱫᱚ ᱥᱟᱢᱟᱝ ᱨᱮ ᱫᱩᱲᱩᱵ ᱟᱠᱟᱱᱟᱭ, ᱡᱟᱦᱟᱸ ᱞᱮᱠᱟ ᱯᱤᱲ ᱵᱟᱵᱟ ᱠᱚ ᱫᱩᱲᱩᱵ ᱠᱚᱜᱼᱟ, ᱚᱱᱠᱟ ᱫᱩᱲᱩᱵ ᱟᱠᱟᱱᱟᱭ᱾ ᱟᱨ ᱚᱯᱳᱥᱟᱭᱤᱴ ᱨᱮ ᱩᱱᱠᱩ ᱟᱵᱚᱨᱮᱱ ᱜᱚᱜᱚ ᱦᱚᱲ ᱢᱮᱱᱟᱜ ᱠᱚᱣᱟ, ᱟᱹᱰᱤ ᱥᱟᱸᱜᱮ ᱜᱚᱜᱚ ᱦᱚᱲ᱾ ᱳᱭ ᱡᱮᱢᱚᱱ ᱱᱤᱭᱟᱹ ᱟᱫᱷᱟ ᱜᱷᱚᱱᱴᱟ ᱫᱚ ᱦᱚᱭᱛᱳ 50ᱴᱤ ᱜᱚᱜᱚ ᱦᱚᱲ ᱥᱮ 100ᱴᱤ ᱜᱚᱜᱚ ᱦᱚᱲ, ᱟᱨᱦᱚᱸ ᱩᱱᱠᱩᱣᱟᱜ ᱪᱟᱵᱟᱭᱮᱱᱟ, ᱟᱨᱦᱚᱸ ᱦᱚᱭᱛᱳ ᱟᱫᱷᱟ ᱜᱷᱚᱱᱴᱟ 1 ᱜᱷᱚᱱᱴᱟ ᱛᱟᱭᱚᱢ ᱟᱨᱦᱚᱸ ᱡᱟᱦᱟᱸᱭ ᱠᱚ ᱚᱸᱰᱮ ᱠᱚ ᱦᱮᱡ ᱥᱮᱴᱮᱨ ᱟᱠᱟᱱᱟ ᱦᱟᱸᱜ, ᱩᱱᱠᱩ ᱟᱨᱦᱚᱸ ᱚᱱᱮ ᱚᱱᱠᱟ, ᱛᱚ ᱚᱱᱮ ᱚᱱᱠᱟ ᱪᱟᱹᱞᱩᱜ ᱮᱠᱷᱮᱱ ᱠᱟᱱᱟ᱾ ᱟᱫᱚ ᱜᱚᱜᱚ ᱦᱚᱲ ᱜᱮ ᱥᱮ ᱵᱟᱵᱟ ᱦᱚᱲ ᱦᱚᱸ? ᱵᱟᱝ, ᱵᱟᱵᱟ ᱦᱚᱲ ᱫᱚ ᱩᱱ ᱚᱠᱛᱚ ᱨᱮᱫᱚ ᱚᱸᱰᱮ ᱵᱟᱵᱟ ᱦᱚᱲ ᱫᱚ ᱵᱟᱹᱧ ᱧᱮᱞ ᱠᱚᱣᱟ, ᱠᱷᱟᱹᱞᱤ ᱮᱠᱮᱱ ᱜᱚᱜᱚ ᱦᱚᱲ ᱜᱮ᱾ ᱮᱠᱷᱮᱱ ᱜᱚᱜᱚ ᱦᱚᱲ ᱜᱮ᱾ ᱟᱫᱚ ᱟᱭᱟᱜ ᱡᱟᱦᱟᱸ ᱚᱲᱟᱜ ᱠᱟᱱ ᱛᱟᱭᱟ, ᱮᱴᱞᱤᱥᱴ ᱚᱱᱟ ᱚᱲᱟᱜ ᱨᱮ ᱠᱟᱛᱷᱟᱭ ᱠᱟᱣᱩᱱᱥᱤᱞᱤᱝ ᱮᱫ ᱠᱚᱣᱟᱭ᱾ ᱟᱨ ᱢᱤᱫᱴᱮᱱ ᱦᱚᱲ ᱡᱩᱫᱤ ᱟᱢᱟᱜ ᱰᱚᱠᱴᱚᱨ ᱰᱤᱜᱽᱨᱤ ᱵᱟᱝ ᱛᱟᱦᱮᱱ ᱛᱟᱢᱟ, ᱥᱮ ᱤᱧ ᱡᱟᱦᱟᱸ ᱛᱤᱱᱟᱹᱜ ᱤᱧ ᱵᱟᱲᱟᱭᱟ, ᱟᱵᱚᱣᱟᱜ ᱵᱷᱟᱨᱚᱛ ᱫᱤᱥᱚᱢ ᱨᱮ ᱟᱨᱴᱤᱠᱮᱞ ᱞᱮᱠᱟᱛᱮ, Drugs and Black Magic Remedies Act, ᱡᱟᱦᱟᱸ ᱫᱚ 1954 ᱛᱟᱦᱟᱛ, ᱡᱟᱦᱟᱸᱭ ᱡᱩᱫᱤ ᱱᱚᱝᱠᱟᱱᱟᱜ ᱮᱠᱴᱤᱵᱷᱤᱴᱤ ᱮ ᱠᱟᱹᱢᱤᱭᱮᱫᱟᱭ, ᱛᱚ ᱱᱚᱣᱟ ᱫᱚ ᱟᱹᱰᱤ ᱚᱵᱳᱭᱜᱟᱱᱤᱠ ᱮᱵᱚᱝ ᱚᱥᱚᱝᱵᱤᱫᱷᱟᱱᱤᱠ ᱠᱟᱱᱟ᱾ ᱟᱫᱚ ᱚᱸᱰᱮ ᱜᱚᱜᱚ ᱦᱚᱲ ᱠᱟᱣᱩᱱᱥᱤᱞᱤᱝ ᱮᱫ ᱠᱚᱣᱟᱭ, ᱚᱸᱰᱮ ᱫᱚᱦᱚᱭᱮᱫ ᱠᱚᱣᱟᱭ᱾ ᱟᱫᱚ ᱱᱚᱣᱟ ᱫᱚ ᱚᱠᱟ ᱞᱮᱠᱟᱨᱮ ᱱᱚᱣᱟᱭ ᱜᱟᱱ ᱮᱫᱟᱭ, ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱟᱨ ᱱᱚᱝᱠᱟᱱᱟᱜ ᱟᱹᱰᱤ ᱠᱤᱪᱷᱩ ᱢᱤᱫ ᱵᱟᱨ ᱠᱚᱱᱴᱨᱳᱵᱷᱟᱨᱥᱤ ᱦᱚᱸ ᱚᱱᱠᱟᱱᱟᱜ ᱤᱧ ᱴᱷᱮᱱ ᱫᱷᱟᱹᱨᱤᱡ ᱥᱮᱴᱮᱨ ᱟᱠᱟᱱᱟ, ᱡᱟᱦᱟᱸ ᱫᱚ ᱜᱚᱜᱚ ᱦᱚᱲ ᱥᱟᱶᱛᱮ ᱵᱟᱹᱲᱤᱡ ᱢᱤᱫᱴᱮᱱ, ᱩᱱᱤ ᱥᱟᱶᱛᱮ ᱥᱟᱹᱜᱟᱹᱭ ᱥᱮ ᱵᱟᱹᱲᱤᱡ ᱢᱤᱫᱴᱮᱱ, ᱟᱡ ᱮᱴᱠᱮᱴᱚᱬᱮ ᱨᱮ ᱧᱩᱨ ᱦᱚᱪᱚ ᱟᱠᱟᱫᱮᱭᱟᱭ, ᱚᱱᱠᱟᱱᱟᱜ ᱦᱚᱸ ᱢᱤᱫ ᱵᱟᱨ ᱠᱷᱚᱵᱚᱨ ᱤᱧ ᱴᱷᱮᱱ ᱦᱮᱡ ᱥᱮᱴᱮᱨ ᱟᱠᱟᱱᱟ᱾ ᱟᱫᱚ ᱱᱚᱣᱟ ᱫᱚ ᱟᱹᱰᱤ ᱢᱟᱨᱟᱝ ᱜᱚᱢᱵᱷᱤᱨ ᱠᱟᱛᱷᱟᱢ ᱞᱟᱹᱭ ᱦᱚᱪᱚᱭᱮᱫᱟ, ᱛᱚ ᱟᱹᱰᱤ ᱢᱟᱨᱟᱝ ᱜᱚᱢᱵᱷᱤᱨ ᱟᱨᱳᱯ ᱞᱮᱠᱟ ᱥᱮ ᱩᱱᱤ ᱪᱮᱛᱟᱱ ᱨᱮ ᱚᱱᱠᱟ ᱟᱡᱟᱱ ᱦᱚᱪᱚᱭᱮᱫ ᱠᱚᱣᱟᱭ ᱢᱤᱫᱴᱮᱱ, ᱟᱨ ᱟᱡ ᱢᱟᱭ ᱞᱟᱹᱭᱚᱜ ᱠᱟᱱ ᱡᱮ ᱤᱧ ᱢᱟ ᱥᱟᱹᱨᱤ ᱫᱷᱚᱨᱚᱢ ᱯᱟᱹᱛᱭᱟᱹᱣᱟᱱ ᱦᱚᱲ ᱠᱟᱹᱱᱟᱹᱧ᱾ ᱞᱟᱹᱭᱮᱫ ᱠᱟᱱ ᱜᱮ, ᱟᱡ ᱢᱟ ᱞᱟᱹᱭ, ᱤᱧ ᱫᱚ ᱡᱟᱦᱮᱨ ᱵᱚᱸᱜᱟ ᱥᱟᱱᱛᱟᱲ ᱠᱟᱹᱱᱟᱹᱧ, ᱤᱧ ᱫᱚ ᱥᱟᱹᱨᱤ ᱫᱷᱚᱨᱚᱢ ᱨᱮᱱ ᱦᱚᱲ ᱠᱟᱹᱱᱟᱹᱧ, ᱤᱧ ᱫᱚ ᱟᱵᱚ ᱥᱟᱱᱛᱟᱲ ᱠᱟᱱ ᱜᱤᱭᱟᱹᱧ, ᱮᱠᱵᱟᱨᱮ ᱱᱤᱯᱷᱩᱴ ᱥᱟᱱᱛᱟᱲ ᱠᱟᱹᱱᱟᱹᱧ᱾ ᱟᱡ ᱢᱟ ᱱᱤᱯᱷᱩᱴ ᱥᱟᱱᱛᱟᱲ ᱠᱟᱱᱟᱭ, ᱱᱚᱣᱟ ᱨᱮᱢᱟ ᱪᱮᱫ ᱦᱚᱸ ᱠᱩᱠᱞᱤ ᱵᱟᱹᱱᱩᱜ ᱟᱱᱟ᱾ ᱥᱚᱨᱠᱟᱨ ᱢᱟᱱᱰᱤ ᱡᱚᱛᱚ ᱦᱚᱲ ᱵᱚ ᱴᱷᱤᱠᱟᱹᱭᱮᱫ ᱠᱟᱱᱟ, ᱮᱠᱵᱟᱨᱮ ᱟᱵᱚᱨᱮᱱ ᱱᱤᱯᱷᱩᱴ ᱥᱟᱱᱛᱟᱲ ᱠᱟᱱᱟᱭ᱾ ᱤᱧ ᱡᱟᱦᱟᱸ ᱞᱮᱠᱟ ᱨᱚᱵᱤᱱ ᱦᱮᱢᱵᱨᱚᱢ, ᱤᱧ ᱦᱚᱸ ᱱᱤᱯᱷᱩᱴ ᱥᱟᱱᱛᱟᱲ ᱠᱟᱹᱱᱟᱹᱧ᱾ ᱛᱚ ᱮᱱᱛᱮ ᱨᱮᱦᱚᱸ ᱡᱮ ᱟᱢ ᱱᱤᱯᱷᱩᱴ ᱥᱟᱱᱛᱟᱲ ᱦᱩᱭ ᱠᱟᱛᱮ ᱡᱟᱦᱮᱨ ᱵᱚᱸᱜᱟ ᱥᱟᱱᱛᱟᱲ ᱞᱟᱹᱭ ᱦᱚᱪᱚ ᱠᱟᱛᱮ ᱟᱢᱨᱮᱱ ᱚᱲᱟᱜ ᱨᱮ ᱱᱩᱠᱩ ᱫᱤᱠᱩ ᱵᱚᱸᱜᱟ ᱪᱮᱫ ᱠᱚ ᱪᱤᱠᱟᱹᱭᱮᱫᱼᱟ? ᱫᱤᱠᱩ ᱨᱮᱱ ᱵᱚᱸᱜᱟ ᱪᱮᱫ ᱠᱚ ᱪᱤᱠᱟᱹᱭᱟ? ᱱᱚᱰᱮ ᱟᱢᱟᱜ ᱢᱟ ᱠᱟᱹᱞᱤ, ᱟᱢ ᱱᱚᱰᱮ ᱥᱤᱵ, ᱥᱚᱨᱚᱥᱚᱛᱤ, ᱞᱚᱠᱠᱷᱤ, ᱜᱚᱱᱮᱥ, ᱱᱩᱠᱩ ᱠᱚ ᱟᱢᱟᱜ ᱚᱲᱟᱜ ᱨᱮ ᱫᱷᱩᱯ ᱫᱷᱩᱲᱟᱹ᱾ ᱟᱢ ᱢᱟ ᱢᱤᱫᱴᱮᱱ ᱥᱟᱶᱛᱟ ᱥᱩᱥᱟᱹᱨᱤᱭᱟᱹ ᱠᱟᱱᱟᱢ, ᱥᱳᱥᱟᱞ ᱮᱠᱴᱤᱵᱷᱤᱥᱴ ᱠᱟᱱᱟᱢ ᱥᱮ ᱥᱳᱥᱟᱞ ᱣᱟᱨᱠᱟᱨ ᱠᱟᱱᱟᱢ᱾ ᱛᱚ ᱟᱢᱟᱜ ᱚᱲᱟᱜ ᱨᱮ ᱱᱩᱠᱩ ᱠᱚᱣᱟᱜ ᱯᱩᱡᱟᱹ ᱵᱚᱸᱜᱟ, ᱤᱱᱟᱹ ᱛᱟᱭᱚᱢ ᱚᱱᱟ ᱢᱟ ᱚᱱᱟ, ᱤᱱᱟᱹ ᱛᱟᱭᱚᱢ ᱟᱨᱦᱚᱸ ᱯᱤᱨ ᱵᱟᱵᱟ, ᱟᱨᱦᱚᱸ ᱚᱸᱰᱮᱢ ᱚᱞᱮᱜᱼᱟ ᱟᱢ ᱯᱳᱥᱴᱟᱨᱤᱝ, ᱮᱠᱪᱩᱭᱮᱞ ᱚᱸᱰᱮ ᱟᱭᱟᱜ ᱚᱲᱟᱜ ᱮᱢ ᱪᱟᱞᱟᱣ ᱞᱮᱱᱠᱷᱟᱱ ᱜᱮ ᱪᱟᱹᱲᱤ ᱨᱮ ᱢᱮᱱᱟᱜ ᱛᱟᱭᱟ ᱢᱤᱫᱴᱮᱱ ᱵᱮᱱᱟᱨ, ᱡᱟᱦᱟᱸ ᱨᱮ ᱚᱞ ᱟᱠᱟᱱᱟ ᱯᱩᱭᱞᱩ ᱨᱮᱜᱮ ᱯᱤᱨ ᱵᱟᱵᱟ, ᱠᱷᱟᱡᱟ ᱵᱟᱵᱟ, ᱫᱟᱛᱟ ᱵᱟᱵᱟ᱾ ᱯᱤᱨ ᱵᱟᱵᱟ, ᱠᱷᱟᱡᱟ ᱵᱟᱵᱟ, ᱫᱟᱛᱟ ᱵᱟᱵᱟ᱾ ᱚᱸᱰᱮ ᱫᱚ ᱢᱟᱨᱟᱝ ᱵᱩᱨᱩ, ᱡᱟᱦᱮᱨ ᱮᱨᱟ, ᱱᱚᱝᱠᱟᱱᱟᱜ ᱫᱚ ᱱᱚᱝᱠᱟᱱᱟᱜ ᱪᱮᱫ ᱦᱚᱸ ᱢᱮᱱᱥᱚᱱ ᱵᱟᱹᱱᱩᱜᱼᱟ᱾ ᱠᱷᱟᱹᱞᱤ ᱢᱚᱪᱟ ᱛᱮᱜᱮ ᱨᱚᱲᱟ ᱩᱱᱤ ᱡᱮ ᱤᱧ ᱫᱚ ᱡᱟᱦᱮᱨ ᱵᱚᱸᱜᱟ ᱥᱟᱱᱛᱟᱲ ᱠᱟᱱᱟᱧ ᱟᱨ ᱢᱟᱱᱟᱣ ᱵᱟᱛᱟᱣ, ᱡᱟᱦᱮᱨ ᱵᱚᱸᱜᱟ ᱥᱟᱱᱛᱟᱲ ᱢᱟᱱᱟᱣ ᱵᱟᱛᱟᱣ ᱦᱚᱲ ᱠᱟᱱᱟᱧ, ᱠᱷᱟᱹᱞᱤ ᱢᱮᱱᱟᱭ, ᱢᱮᱱᱠᱷᱟᱱ ᱚᱱᱠᱟ ᱨᱮᱦᱚᱸ ᱢᱮᱱᱥᱚᱱ ᱵᱟᱹᱱᱩᱜᱼᱟ ᱡᱟᱦᱮᱨ ᱵᱚᱸᱜᱟ ᱨᱮᱱᱟᱜ᱾ ᱟᱫᱚ ᱱᱚᱣᱟ ᱠᱩᱠᱞᱤ ᱫᱚ ᱥᱟᱱᱟᱢ ᱦᱚᱲ ᱴᱷᱮᱱ ᱛᱟᱦᱮᱱ ᱠᱟᱱᱟ, ᱟᱵᱚ ᱡᱟᱦᱟᱸᱭ ᱠᱚᱵᱚᱱ ᱪᱟᱞᱟᱜ ᱠᱟᱱᱟ, ᱚᱸᱰᱮ ᱵᱚᱱ ᱵᱚᱸᱜᱟ ᱵᱩᱨᱩᱭᱮᱫᱟ, ᱩᱱᱠᱩ ᱦᱚᱸ, ᱟᱨ ᱡᱟᱦᱟᱸᱭ ᱫᱷᱚᱨᱚᱢ ᱱᱤᱭᱮ ᱛᱮ ᱦᱟᱸᱜ ᱵᱚᱱ ᱠᱟᱹᱢᱤ ᱦᱚᱨᱟ, ᱟᱵᱚᱣᱟᱜ ᱥᱟᱹᱨᱤ ᱫᱷᱚᱨᱚᱢ, ᱥᱟᱨᱱᱟ ᱫᱷᱚᱨᱚᱢ, ᱡᱟᱦᱟᱱᱟᱜ ᱫᱷᱚᱨᱚᱢ ᱜᱮ, ᱥᱟᱱᱛᱟᱲ ᱟᱹᱫᱤ ᱫᱷᱚᱨᱚᱢ, ᱚᱠᱟ ᱠᱚ ᱫᱷᱚᱨᱚᱢ ᱟᱵᱚ ᱵᱚᱱ ᱢᱟᱱᱟᱣ ᱮᱫᱟ, ᱟᱵᱚ ᱡᱟᱦᱮᱨ ᱵᱚᱸᱜᱟ ᱥᱟᱱᱛᱟᱲ ᱠᱚ, ᱱᱩᱠᱩ ᱠᱚᱴᱷᱮᱱ ᱠᱩᱠᱞᱤ ᱛᱟᱦᱮᱱ ᱠᱟᱱᱟ ᱡᱮ ᱱᱚᱜᱼᱚ ᱥᱚᱨᱠᱟᱨ ᱢᱟᱱᱰᱤ ᱧᱩᱛᱩᱢᱟᱱ ᱢᱤᱫ ᱦᱚᱲ, ᱡᱟᱦᱟᱸᱭ ᱫᱚ ᱥᱟᱹᱨᱤᱜᱮᱭ ᱵᱮᱫᱷᱚᱨᱚᱢᱮᱫ ᱠᱚᱣᱟ ᱥᱮ ᱵᱟᱭ ᱫᱷᱚᱨᱚᱢᱮᱫ ᱠᱚᱣᱟ? ᱢᱩᱥᱞᱟᱹ ᱞᱮᱠᱟ ᱡᱩᱫᱤ ᱟᱡᱟᱱ ᱦᱚᱪᱚᱭᱮᱫ ᱠᱚᱣᱟ, ᱛᱟᱦᱚᱞᱮ ᱱᱚᱣᱟ ᱫᱚ ᱠᱤ ᱟᱵᱚᱣᱟᱜ ᱡᱟᱦᱮᱨ ᱵᱚᱸᱜᱟ ᱥᱟᱱᱛᱟᱲ ᱠᱚᱣᱟᱜ ᱢᱮᱱᱟᱜᱼᱟ? ᱱᱚᱣᱟ ᱠᱚ ᱠᱩᱠᱞᱤ ᱛᱟᱦᱮᱱ ᱠᱟᱱᱟ ᱟᱯᱮ ᱴᱷᱮᱱ᱾ ᱟᱨ ᱱᱚᱣᱟ ᱦᱚᱛᱮᱡ ᱛᱮ ᱡᱟᱦᱟᱸᱭ ᱠᱚ ᱥᱟᱶᱛᱟ ᱥᱩᱥᱟᱹᱨᱤᱭᱟᱹ ᱟᱯᱮ ᱯᱮ ᱛᱷᱤᱨ ᱠᱟᱱᱟ, ᱚᱱᱟ ᱠᱚ ᱴᱚᱴᱷᱟ ᱨᱮᱱ ᱢᱮᱱᱟᱜ ᱯᱮᱭᱟ, ᱛᱟᱦᱚᱞᱮ ᱱᱩᱠᱩ ᱚᱠᱟ ᱞᱮᱠᱟᱱ ᱥᱟᱶᱛᱟ ᱥᱩᱥᱟᱹᱨᱤᱭᱟᱹ ᱠᱟᱱᱟ ᱯᱮ? ᱟᱯᱮ ᱫᱚ ᱥᱟᱶᱛᱟ ᱵᱟᱧᱪᱟᱣ ᱞᱟᱹᱜᱤᱫ ᱥᱩᱥᱟᱹᱨᱤᱭᱟᱹ ᱠᱟᱱᱟ ᱯᱮ ᱥᱮ ᱥᱟᱶᱛᱟ ᱰᱩᱵᱩᱡ ᱞᱟᱹᱜᱤᱫ ᱥᱟᱶᱛᱟ ᱥᱩᱥᱟᱹᱨᱤᱭᱟᱹ ᱠᱟᱱᱟ ᱯᱮ? ᱥᱟᱶᱛᱟ ᱥᱩᱥᱟᱹᱨ ᱜᱟᱶᱛᱟ ᱠᱟᱱᱟ ᱯᱮ ᱥᱮ ᱥᱟᱶᱛᱟ ᱰᱩᱵᱩᱡ ᱜᱟᱶᱛᱟ ᱠᱟᱱᱟ ᱯᱮ? ᱱᱚᱣᱟ ᱠᱩᱠᱞᱤ ᱛᱟᱦᱮᱱ ᱠᱟᱱᱟ᱾ ᱦᱮᱸ ᱜᱚᱝᱠᱮ᱾ ᱠᱩᱠᱞᱤ ᱫᱚ ᱟᱨᱦᱚᱸ ᱡᱟᱹᱥᱛᱤ ᱜᱚᱫᱚᱜ ᱠᱟᱱᱟ ᱫᱟᱫᱟ ᱩᱱᱨᱮ, ᱡᱟᱦᱟᱸ ᱛᱤᱱ ᱨᱮᱜᱮ ᱱᱚᱣᱟ ᱨᱮᱱᱟᱜ ᱚᱨᱜᱟᱱᱟᱭᱡᱮᱥᱚᱱ ᱡᱟᱦᱟᱸᱭ ᱚᱨᱜᱟᱱᱟᱭᱤᱡᱽ ᱟᱠᱟᱫ ᱟᱭ, ᱩᱱᱤ ᱦᱩᱭᱩᱜ ᱠᱟᱱᱟᱭ TDS᱾ TDS ᱨᱮᱱᱟᱜ ᱯᱷᱩᱞ ᱯᱷᱚᱨᱢ ᱦᱩᱭᱩᱜ ᱠᱟᱱᱟ Tribal Development Society. I repeat, Tribal Development Society. ᱱᱚᱣᱟ ᱦᱚᱛᱮᱡ ᱛᱮ ᱚᱸᱰᱮ ᱩᱫᱩᱜ ᱫᱤᱥᱟᱹ ᱥᱮ ᱜᱚᱲᱚ ᱥᱚᱯᱚᱦᱚᱫ ᱥᱮ ᱚᱱᱟ ᱠᱟᱹᱢᱤ ᱠᱟᱹᱥᱱᱤ ᱨᱮ ᱜᱚᱲᱚᱜ ᱠᱟᱱᱟᱭ ᱢᱤᱫᱴᱮᱱ ᱚᱨᱜᱟᱱᱟᱭᱡᱮᱥᱚᱱ ᱞᱮᱠᱟᱛᱮ, ᱥᱳᱥᱟᱭᱴᱤ ᱞᱮᱠᱟᱛᱮ, ᱢᱤᱫᱴᱮᱱ ᱴᱨᱟᱭᱵᱟᱞ ᱰᱮᱵᱷᱞᱚᱯᱢᱮᱱᱴ ᱥᱳᱥᱟᱭᱴᱤ ᱞᱮᱠᱟᱛᱮ᱾ ᱮᱱᱠᱷᱟᱱ ᱱᱚᱣᱟ ᱫᱚ ᱥᱟᱹᱨᱤ ᱥᱟᱹᱨᱤ ᱟᱹᱰᱤ ᱢᱟᱨᱟᱝ ᱠᱩᱠᱞᱤ ᱟᱵᱚ ᱥᱟᱢᱟᱝ ᱨᱮ ᱛᱤᱸᱜᱩᱱ ᱠᱟᱱᱟ ᱦᱟᱯᱮᱱ ᱫᱤᱱ ᱞᱟᱹᱜᱤᱫ᱾ ᱟᱹᱰᱤ ᱵᱚᱛᱚᱨ ᱜᱮ ᱢᱤᱫᱴᱮᱱ ᱦᱮᱸᱫᱮ ᱦᱚᱭ ᱫᱟᱜ ᱞᱮᱠᱟ ᱦᱤᱡᱩᱜ ᱞᱮᱠᱟ ᱤᱧ ᱫᱩᱧ ᱵᱩᱡᱷᱟᱹᱣᱮᱫᱼᱟ ᱵᱮᱠᱛᱤᱜᱚᱛᱚ ᱞᱮᱠᱟᱛᱮ᱾ ᱟᱫᱚ ᱱᱚᱣᱟ ᱨᱮ ᱟᱢ ᱪᱮᱫ ᱮᱢ ᱢᱚᱱᱮᱭᱮᱫᱼᱟ? ᱟᱵᱚᱨᱮᱱ ᱥᱟᱹᱨᱤ ᱫᱷᱚᱨᱚᱢ ᱦᱚᱲ ᱥᱮ ᱥᱟᱨᱱᱟ ᱫᱷᱚᱨᱚᱢ ᱦᱚᱲ ᱥᱮ ᱟᱹᱫᱤ ᱫᱷᱚᱨᱚᱢ ᱦᱚᱲ, ᱡᱟᱦᱟᱸ ᱡᱟᱦᱟᱱᱟᱜ ᱜᱮ ᱦᱟᱸᱜ ᱵᱚᱱ ᱢᱟᱱᱟᱣᱮᱫᱼᱟ, ᱱᱩᱠᱩ ᱦᱚᱲ ᱠᱚ ᱮᱴᱟᱜ ᱫᱷᱚᱨᱚᱢ ᱥᱮᱫ, ᱢᱟᱱᱮ ᱱᱚᱣᱟ ᱫᱚ ᱥᱟᱱᱛᱟᱲ ᱫᱷᱚᱨᱚᱢ ᱠᱚ ᱡᱟᱦᱟᱸ ᱠᱚ ᱵᱟᱹᱜᱤ ᱠᱟᱛᱮᱫ ᱟᱨᱠᱤ, ᱟᱹᱫᱤᱵᱟᱹᱥᱤ ᱠᱚᱣᱟᱜ ᱫᱷᱚᱨᱚᱢ ᱠᱚ ᱵᱟᱹᱜᱤ ᱠᱟᱛᱮᱫ, ᱩᱱᱠᱩ ᱫᱚ ᱮᱴᱟᱜ ᱫᱷᱚᱨᱚᱢ ᱥᱮᱫ ᱵᱟᱝᱠᱚ ᱪᱟᱞᱟᱜ ᱠᱟᱱᱟ, ᱵᱟᱝ ᱦᱤᱱᱫᱩ ᱥᱮᱫ ᱥᱮ ᱢᱩᱥᱞᱟᱹ ᱥᱮᱫ, ᱱᱚᱝᱠᱟ ᱵᱟᱭ ᱤᱫᱤᱭᱮᱫ ᱠᱚᱣᱟ? ᱮᱠᱟᱞ, ᱱᱚᱣᱟ ᱢᱟ ᱮᱠᱵᱟᱨᱮ ᱞᱟᱹᱭ ᱜᱟᱱᱚᱜ ᱫᱟᱫᱟ, ᱰᱟᱭᱨᱮᱠᱴ ᱪᱟᱦᱮ ᱤᱱᱰᱟᱭᱨᱮᱠᱴ ᱡᱟᱦᱟᱸ ᱞᱮᱠᱟ ᱜᱮ ᱟᱡ ᱮ ᱨᱚᱲᱮᱫᱼᱟ, ᱡᱟᱦᱟᱸ ᱞᱮᱠᱟ ᱜᱮ ᱞᱟᱹᱭ ᱞᱟᱹᱜᱤᱫᱚᱜ ᱠᱟᱱᱟᱭ, ᱢᱮᱱᱠᱷᱟᱱ ᱠᱟᱛᱷᱟ ᱫᱚ ᱚᱱᱟ ᱫᱚ ᱵᱟᱝ ᱠᱟᱱᱟ᱾ ᱱᱩᱭ ᱫᱚ ᱯᱤᱲ ᱵᱟᱵᱟ ᱥᱮ ᱠᱷᱟᱡᱟ ᱵᱟᱵᱟ ᱥᱮ ᱫᱟᱫᱟ ᱵᱟᱵᱟ ᱞᱟᱹᱭ ᱜᱟᱱᱚᱜᱼᱟ, ᱢᱩᱥᱞᱟᱹ ᱠᱚᱨᱮᱱ ᱡᱟᱦᱟᱸᱭ ᱵᱚᱸᱜᱟ ᱵᱩᱨᱩ ᱥᱮ ᱟᱨᱦᱚᱸ ᱪᱷᱟᱹᱛᱤᱠ ᱠᱚᱨᱮᱱ ᱵᱚᱸᱜᱟ ᱵᱩᱨᱩ, ᱱᱚᱣᱟ ᱨᱮ ᱟᱹᱰᱤ ᱞᱮᱠᱟᱛᱮ ᱟᱭᱟᱜ ᱦᱟᱛᱟᱝ ᱫᱚᱭ ᱚᱨᱥᱚᱝ ᱟᱠᱟᱱ ᱛᱟᱭᱟ᱾ ᱟᱫ ᱟᱠᱟᱱᱟᱭ, ᱟᱡ ᱜᱮ ᱟᱫ ᱟᱠᱟᱱᱟ, ᱟᱡ ᱵᱟᱭ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱛᱤᱨᱮᱜᱮ ᱱᱚᱝᱠᱟᱱᱟᱜ ᱠᱩᱠᱞᱤ ᱟᱯᱮ ᱞᱮᱠᱟᱱ ᱦᱩᱞᱥᱟᱹᱭ ᱨᱤᱯᱳᱨᱴᱟᱨ ᱠᱚᱯᱮ ᱫᱚᱦᱚᱭᱮᱫᱼᱟ, ᱩᱱ ᱨᱮᱜᱮ ᱩᱱᱤ ᱥᱳᱥᱟᱞ ᱣᱟᱨᱠ ᱮ ᱩᱫᱩᱜ ᱮᱭᱟ᱾ ᱥᱳᱥᱟᱞ ᱣᱟᱨᱠ ᱮᱢ ᱠᱟᱹᱢᱤ ᱠᱟᱱᱟ, ᱚᱱᱟ ᱞᱟᱹᱜᱤᱫ ᱢᱟ ᱨᱚᱵᱤᱱ ᱦᱮᱢᱵᱨᱚᱢ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱢ ᱠᱟᱱᱟ᱾ ᱢᱮᱱᱠᱷᱟᱱ ᱚᱱᱟ ᱢᱟᱱᱮ ᱫᱚ ᱱᱚᱣᱟ ᱫᱚ ᱵᱟᱹᱧ ᱥᱟᱦᱟᱣ ᱫᱟᱲᱮᱭᱟᱜᱼᱟ ᱡᱮ ᱟᱢ ᱚᱸᱰᱮ ᱦᱚᱲ ᱱᱚᱝᱠᱟ ᱠᱟᱛᱮᱱ ᱠᱚᱱᱵᱷᱟᱨᱴ ᱮᱭᱟᱢ᱾ TDS ᱧᱩᱛᱩᱢᱟᱱ ᱢᱤᱫᱴᱮᱱ ᱡᱟᱦᱟᱸ ᱜᱟᱶᱛᱟ ᱢᱮᱱ ᱠᱮᱜᱼᱟ, ᱴᱨᱟᱭᱵᱮᱞ ᱰᱮᱵᱷᱞᱚᱯᱢᱮᱱᱴ ᱥᱳᱥᱟᱭᱴᱤ, ᱱᱚᱣᱟ ᱜᱟᱶᱛᱟ, ᱛᱟᱦᱞᱮ ᱠᱷᱟᱱ ᱫᱚ ᱱᱚᱣᱟ ᱨᱮ ᱵᱟᱝ ᱞᱟᱹᱭ ᱜᱟᱱᱚᱜᱼᱟ ᱡᱮ ᱱᱩᱭ ᱫᱚ ᱵᱮᱫᱷᱚᱨᱚᱢ ᱞᱟᱹᱜᱤᱫ ᱜᱮ ᱱᱚᱣᱟ ᱜᱟᱶᱛᱟ ᱫᱚᱠᱚ ᱵᱮᱱᱟᱣ ᱟᱠᱟᱫᱟ ᱠᱤ? ᱮᱠᱵᱟᱨᱮ, ᱮᱠᱟᱞ, ᱮᱠᱟᱞ, ᱚᱱᱟ ᱠᱩᱠᱞᱤ ᱜᱮ ᱦᱤᱡᱩᱜ ᱠᱟᱱᱟ᱾ ᱟᱢᱟᱜ ᱡᱚᱛᱷᱟᱛ, ᱫᱟᱫᱟ, ᱡᱟᱦᱟᱸᱢ ᱞᱟᱹᱭ ᱦᱚᱪᱚᱭᱮᱫ ᱛᱟᱞᱟᱝᱟ, ᱮᱠᱵᱟᱨᱮ ᱡᱚᱛᱷᱟᱛ ᱚᱱᱟ ᱜᱮ ᱦᱤᱡᱩᱜᱼᱟ ᱠᱩᱠᱞᱤ ᱨᱮᱫᱚ᱾ ᱪᱮᱫᱟᱜ ᱥᱮ ᱠᱩᱠᱞᱤ ᱫᱚ ᱵᱟᱝ ᱦᱟᱱᱛᱮ ᱱᱟᱛᱮ ᱫᱟᱲᱮᱭᱟᱜᱼᱟ ᱥᱮ᱾ ᱚᱱᱟ ᱠᱟᱱ ᱜᱮᱭᱟ ᱪᱮᱫ ᱱᱚᱣᱟ ᱨᱮᱱᱟᱜ ᱮᱱᱠᱷᱟᱱ, ᱢᱟᱱᱮ ᱡᱟᱦᱟᱸ ᱵᱚ ᱡᱚᱥ, ᱠᱷᱚᱡᱽ, ᱱᱚᱣᱟ ᱜᱮ ᱟᱵᱚ ᱵᱚ ᱠᱷᱚᱡᱚᱜ ᱠᱟᱱᱟ᱾ ᱟᱫᱚ ᱪᱮᱫᱟᱜ ᱥᱮ ᱚᱱᱟ ᱯᱳᱥᱴᱟᱨ ᱨᱮᱦᱚᱸ ᱚᱞ ᱢᱮᱱᱟᱜᱼᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ, ᱤᱭᱩᱴᱤᱭᱩᱵᱽ ᱪᱮᱱᱮᱞ ᱨᱮᱱᱟᱜ ᱢᱤᱫ ᱠᱚᱱᱟ ᱨᱮ ᱚᱞ ᱨᱟᱠᱟᱵ ᱠᱟᱱᱟ, ᱥᱚᱨᱠᱟᱨ ᱢᱟᱱᱰᱤᱭᱟᱜ ᱢᱩᱴᱷᱟᱹᱱ ᱦᱚᱸ ᱚᱞ ᱨᱟᱠᱟᱵ ᱠᱟᱱᱟ, ᱧᱮᱞ ᱫᱟᱯᱮ ᱪᱤᱛᱟᱹᱨ ᱦᱚᱸ ᱨᱟᱠᱟᱵ ᱠᱟᱱᱟ, ᱟᱨ ᱥᱟᱶ ᱥᱟᱶᱛᱮ ᱚᱱᱟ ᱟᱡ ᱡᱟᱦᱟᱸ ᱯᱳᱥᱴᱟᱨ ᱮ ᱟᱲᱟᱜ ᱠᱟᱜ, ᱱᱚᱣᱟ ᱯᱳᱥᱴᱟᱨ ᱦᱚᱸ ᱢᱮᱱᱟᱜᱼᱟ᱾ ᱟᱫᱚ ᱱᱚᱣᱟ ᱢᱟ ᱩᱭᱦᱟᱹᱨ ᱵᱷᱟᱹᱵᱤᱛᱚᱜ ᱛᱟᱵᱚᱱ ᱯᱮ, ᱫᱤᱥ ᱦᱩᱫᱤᱥᱚᱜ ᱛᱟᱵᱚᱱ ᱯᱮ, ᱟᱨ ᱫᱤᱥ ᱦᱩᱫᱤᱥ ᱮᱢ ᱛᱟᱵᱚᱱ ᱯᱮ, ᱠᱚᱢᱮᱱᱴ ᱛᱟᱞᱟᱛᱮ ᱱᱚᱣᱟ ᱵᱟᱲᱟᱭ ᱦᱚᱪᱚ ᱵᱚᱱ ᱯᱮ᱾ ᱪᱮᱫ ᱠᱚᱵᱚᱱ ᱪᱮᱠᱟ ᱞᱮᱠᱷᱟᱱ ᱱᱚᱜᱼᱚᱭ ᱡᱮ ᱟᱵᱚᱨᱮᱱ ᱦᱚᱲ ᱠᱚ ᱵᱮᱫᱷᱚᱨᱚᱢᱚᱜ ᱠᱟᱱᱟ, ᱵᱮᱫᱷᱚᱨᱚᱢ ᱥᱮᱫ ᱠᱚ ᱪᱟᱞᱟᱜ ᱠᱟᱱᱟ, ᱚᱠᱟ ᱞᱮᱠᱟ ᱟᱢ ᱪᱮᱫ ᱫᱤᱥ ᱦᱩᱫᱤᱥ ᱮᱢ ᱮᱢᱟ ᱠᱚᱣᱟ ᱡᱮ ᱱᱚᱣᱟ ᱠᱚ ᱪᱮᱠᱟᱛᱮᱵᱚᱱ ᱴᱮᱠᱟᱣ ᱫᱟᱨᱟᱢ ᱫᱟᱲᱮᱭᱟᱜᱼᱟ? ᱤᱧᱟᱹᱜ ᱯᱟᱦᱴᱟ ᱥᱮᱫ ᱫᱚ ᱱᱚᱣᱟ ᱠᱟᱱᱟ, ᱵᱤᱜᱽᱜᱟᱱ ᱢᱟᱱᱚᱥᱤᱠᱚᱛᱟ ᱢᱟ ᱟᱹᱰᱤ ᱛᱟᱭᱚᱢ ᱨᱮᱱᱟᱜ ᱠᱟᱛᱷᱟ ᱠᱟᱱᱟ᱾ ᱟᱵᱚ ᱥᱟᱶᱛᱟ ᱨᱮᱱᱟᱜ ᱡᱟᱦᱟᱸ ᱢᱮᱱᱟᱜᱼᱟ, ᱠᱚᱢ ᱥᱮ ᱠᱚᱢ ᱚᱱᱟ ᱦᱚᱸᱛᱚ ᱴᱷᱤᱠ ᱴᱷᱟᱠ ᱫᱚᱦᱚᱭ ᱢᱟᱵᱚᱱ, ᱚᱱᱟ ᱫᱚ ᱟᱞᱚᱵᱚᱱ ᱞᱤᱪᱟᱹᱲ ᱢᱟ᱾ ᱤᱱᱟᱹ ᱛᱟᱭᱚᱢ ᱢᱟ ᱵᱤᱜᱽᱜᱟᱱ ᱢᱟᱱᱚᱥᱤᱠᱚᱛᱟ, ᱚᱠᱚᱭ ᱰᱟᱠᱛᱟᱨ ᱵᱮᱱᱟᱜ, ᱚᱠᱚᱭ ᱤᱧᱡᱤᱱᱤᱭᱟᱨ ᱵᱮᱱᱟᱜ, ᱟᱨᱚ ᱪᱮᱫ ᱵᱮᱱᱟᱣ ᱫᱟᱲᱮᱭᱟᱜᱼᱟ, ᱚᱱᱟ ᱢᱟ ᱵᱟᱫ ᱨᱮᱱᱟᱜ ᱠᱟᱛᱷᱟ ᱠᱟᱱᱟ ᱫᱟᱫᱟ᱾ ᱛᱚ ᱵᱤᱜᱽᱜᱟᱱ ᱢᱟᱱᱚᱥᱤᱠᱚᱛᱟ ᱮᱴᱞᱤᱥᱴ ᱢᱤᱫᱴᱮᱱ ᱫᱚᱨᱥᱚᱱ ᱠᱟᱱᱟ, ᱚᱱᱟ ᱢᱟ ᱵᱟᱫ ᱨᱮᱱᱟᱜ ᱠᱟᱛᱷᱟ ᱠᱟᱱᱟ᱾ ᱟᱵᱚ ᱚᱱᱟ ᱩᱭᱦᱟᱹᱨ ᱛᱮᱵᱚ ᱛᱟᱲᱟᱢᱟᱵᱚ, ᱞᱟᱦᱟᱜ ᱟᱵᱚ, ᱟᱵᱚᱣᱟᱜ ᱡᱤᱭᱚᱱ ᱵᱚ ᱩᱛᱱᱟᱹᱣ ᱟᱵᱚ, ᱚᱱᱟ ᱵᱟᱫ ᱨᱮᱱᱟᱜ ᱠᱟᱛᱷᱟ ᱠᱟᱱᱟ᱾ ᱠᱚᱢ ᱥᱮ ᱠᱚᱢ ᱟᱢᱟᱜ ᱡᱟᱦᱟᱸ ᱥᱟᱶᱛᱟ ᱨᱮᱱᱟᱜ ᱠᱟᱱᱟ, ᱛᱚ ᱚᱱᱟ ᱦᱚᱸ ᱮᱱᱛᱮ ᱮᱴᱞᱤᱥᱴ ᱟᱢ ᱫᱚ ᱟᱞᱚᱢ ᱥᱚᱲᱚᱢ ᱞᱚᱴᱚᱢᱟ᱾ ᱟᱢ ᱡᱚᱠᱷᱚᱱ ᱫᱷᱟᱨᱢᱤᱠ ᱦᱚᱲ ᱜᱮ ᱠᱟᱱᱟᱢ, ᱫᱷᱟᱨᱢᱤᱠ ᱮᱢ ᱠᱟᱛᱷᱟᱭᱮᱫ ᱛᱟᱵᱚᱱᱟ, ᱟᱨ ᱚᱱᱟ ᱰᱟᱦᱟᱨ ᱛᱮ ᱛᱟᱲᱟᱢ ᱨᱮᱱᱟᱜ ᱮᱢ ᱪᱷᱩᱴᱟᱹᱣ ᱟᱠᱟᱱᱟ, ᱛᱚ ᱟᱢ ᱜᱮ ᱡᱩᱫᱤ ᱚᱱᱠᱟᱢ ᱠᱟᱹᱢᱤ ᱛᱟᱵᱚᱱᱟ, ᱚᱱᱠᱟ ᱦᱚᱨ ᱰᱟᱦᱟᱨ ᱫᱤᱥᱟᱹᱢ ᱩᱫᱩᱜ ᱟᱠᱚᱣᱟ, ᱛᱚ ᱟᱹᱰᱤ ᱦᱟᱦᱟᱲᱟᱜ ᱵᱩᱡᱷᱟᱹᱜ ᱠᱟᱱᱟ᱾ ᱟᱨ ᱡᱚᱛᱚ ᱠᱷᱚᱱ ᱢᱟᱨᱟᱝ ᱦᱩᱭᱩᱜ ᱠᱟᱱᱟ, ᱟᱡ ᱡᱟᱦᱟᱸ ᱚᱸᱰᱮ ᱟᱥᱨᱚᱢ ᱞᱮᱠᱟ ᱵᱮᱱᱟᱣ, ᱢᱟᱱᱮ ᱟᱭᱟᱜ ᱡᱟᱦᱟᱸ ᱚᱲᱟᱜ ᱠᱟᱱᱟ, ᱟᱥᱨᱚᱢ ᱞᱮᱠᱟᱭ ᱵᱮᱱᱟᱣ ᱦᱚᱪᱚ ᱟᱠᱟᱫᱟᱭ᱾ ᱚᱸᱰᱮ ᱫᱤᱱᱟᱹᱢ ᱜᱮ ᱦᱚᱲᱮ ᱡᱚᱢ ᱦᱚᱪᱚ ᱠᱚᱣᱟ, ᱪᱤᱠᱟᱹ ᱠᱚᱣᱟᱭ, ᱦᱮᱸ ᱥᱮ? ᱟᱨᱦᱚᱸ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ, ᱚᱸᱰᱮ ᱠᱚ ᱥᱴᱮᱭᱟ ᱠᱩᱲᱤ ᱜᱤᱫᱽᱨᱟᱹ᱾ ᱤᱧ ᱦᱚᱸ ᱵᱟᱨ ᱵᱟᱨᱤᱧ ᱞᱟᱹᱭ ᱟᱠᱟᱫᱮᱭᱟ ᱡᱮ, "ᱫᱟᱫᱟ, ᱱᱚᱜᱼᱚᱭ ᱡᱮ ᱱᱚᱰᱮ ᱦᱮᱡ ᱠᱟᱛᱮ ᱠᱟᱣᱩᱱᱥᱤᱞᱤᱝ ᱧᱩᱛᱩᱢ ᱛᱮ ᱦᱚᱲᱮᱢ ᱫᱚᱦᱚᱭᱮᱫ ᱠᱚ, ᱠᱩᱲᱤ ᱜᱤᱫᱽᱨᱟᱹ ᱜᱚᱜᱚ ᱦᱚᱲᱮᱢ ᱫᱚᱦᱚᱭᱮᱫ ᱠᱚ, ᱦᱮᱸ ᱥᱮ? ᱱᱚᱣᱟ ᱫᱚ ᱟᱹᱰᱤ ᱵᱟᱝ ᱴᱷᱤᱠ ᱠᱟᱱᱟ᱾ ᱟᱢ ᱦᱚᱭᱛᱳ ᱱᱚᱣᱟ ᱤᱫᱤ ᱠᱟᱛᱮ ᱡᱟᱦᱟᱸ ᱛᱤᱥ ᱠᱩᱠᱞᱤ ᱥᱟᱢᱟᱝ ᱫᱟᱯᱟᱢ ᱦᱩᱭ ᱫᱟᱲᱮᱭᱟᱜᱼᱟ, ᱛᱚ ᱚᱱᱟ ᱞᱟᱹᱜᱤᱫ ᱟᱢ ᱥᱟᱯᱲᱟᱣ ᱛᱟᱦᱮᱱ ᱢᱮ᱾" ᱱᱚᱜᱼᱚᱭ ᱡᱮ ᱟᱹᱰᱤ ᱩᱛᱟᱹᱨ ᱜᱟᱶᱛᱟ ᱠᱚ ᱢᱮᱱᱟᱜ ᱠᱚᱣᱟ, ᱟᱨᱚ ᱜᱟᱶᱛᱟ ᱠᱚ, ᱥᱟᱹᱨᱤ ᱫᱷᱚᱨᱚᱢ ᱵᱟᱭᱥᱤ ᱦᱚᱸ ᱢᱮᱱᱟᱜᱼᱟ ᱯᱚᱪᱷᱤᱢ ᱵᱟᱝᱞᱟ ᱯᱚᱱᱚᱛ ᱨᱮ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜᱼᱟ, ᱜᱟᱶᱛᱟ ᱠᱚ ᱟᱨᱚ ᱢᱮᱱᱟᱜᱼᱟ, ᱦᱮᱸ, ᱫᱤᱥᱚᱢ ᱟᱹᱫᱤᱵᱟᱹᱥᱤ ᱜᱟᱶᱛᱟ, ᱚᱱᱟ ᱴᱚᱴᱷᱟ ᱨᱮᱱ ᱢᱤᱫ ᱦᱚᱲ ᱜᱚᱝᱠᱮ ᱢᱮᱱᱟᱭᱟ, ᱧᱩᱛᱩᱢ ᱫᱚ ᱵᱟᱹᱧ ᱢᱮᱱᱥᱮᱱᱮᱫ ᱛᱟᱭᱟ, ᱩᱱᱤ ᱜᱚᱝᱠᱮ ᱦᱚᱭᱛᱳ ᱵᱩᱡᱽ ᱮᱫᱟ, ᱟᱯᱮ ᱦᱚᱸᱯᱮ ᱵᱩᱡᱮ ᱠᱟᱱ ᱜᱮᱭᱟ, ᱚᱱᱟ ᱠᱟᱞᱱᱟ ᱡᱳᱱ ᱨᱮ ᱢᱤᱫᱴᱮᱱ ᱫᱤᱥᱚᱢ ᱟᱹᱫᱤᱵᱟᱹᱥᱤ ᱜᱟᱶᱛᱟ ᱨᱮ ᱢᱤᱫᱴᱮᱱ ᱜᱚᱝᱠᱮ ᱢᱮᱱᱟᱭᱟ, ᱡᱟᱦᱟᱸᱭ ᱫᱚᱵᱚᱱ ᱩᱨᱩᱢᱮᱭᱟ ᱟᱹᱰᱤ ᱦᱚᱲ ᱜᱮ᱾ ᱱᱩᱠᱩ ᱡᱮ ᱵᱟᱝ ᱠᱚ ᱨᱚᱲ ᱮᱫᱟ, ᱱᱩᱠᱩ ᱠᱚ ᱛᱷᱤᱨ ᱛᱷᱟᱨ ᱠᱟᱱᱟ, ᱟᱫᱚ ᱱᱩᱠᱩ ᱵᱟᱠᱷᱨᱟ ᱛᱮ ᱟᱢ ᱪᱮᱫ ᱮᱢ ᱢᱮᱱᱟ? ᱧᱮᱞ ᱢᱮ ᱫᱟᱫᱟ, ᱠᱟᱛᱷᱟ ᱫᱚ ᱦᱩᱭᱩᱜ ᱠᱟᱱᱟ, ᱡᱟᱦᱟᱸ ᱟᱹᱰᱤ ᱢᱟᱨᱟᱝ ᱢᱤᱫᱴᱮᱱ ᱠᱩᱠᱞᱤ ᱨᱟᱠᱟᱵ ᱠᱟᱱᱟ, ᱚᱱᱟ ᱨᱮ ᱵᱟᱝ ᱨᱚᱲ ᱢᱟᱱᱮ ᱜᱮ ᱦᱩᱭᱩᱜ ᱠᱟᱱᱟ ᱚᱠᱟ ᱨᱮᱪᱚ ᱟᱵᱚ ᱵᱚ ᱥᱚᱢᱚᱨᱛᱷᱚᱱᱮᱜᱼᱟ, ᱟᱨ ᱵᱟᱝᱠᱷᱟᱱ ᱟᱵᱚᱣᱟᱜ ᱫᱤᱞ ᱫᱟᱲᱮ ᱵᱟᱹᱱᱩᱜᱼᱟ ᱩᱱᱤ ᱵᱩᱡᱷᱟᱹᱣᱟᱭ᱾ ᱛᱚ ᱟᱵᱚ ᱞᱟᱜᱟᱣ ᱵᱚᱱᱟ ᱚᱱᱟ ᱠᱟᱹᱢᱤ, ᱩᱱᱤ ᱵᱩᱡᱷᱟᱹᱣᱟᱭ ᱞᱟᱜᱟᱣ ᱵᱚᱱᱟ, ᱩᱱᱤ ᱵᱚ ᱵᱩᱡᱷᱟᱹᱣᱮ ᱢᱟ᱾ ᱟᱨ ᱵᱟᱵᱚ ᱨᱚᱲᱮᱜᱼᱟ, ᱧᱮᱞ ᱠᱟᱛᱮ ᱨᱮᱦᱚᱸ ᱮᱱ ᱦᱤᱞᱳᱜ ᱠᱷᱚᱱᱟᱜ ᱵᱷᱟᱭᱨᱟᱞᱚᱜ ᱠᱟᱱᱟ, ᱟᱨ ᱱᱤᱭᱟᱹ ᱫᱚ ᱢᱟᱱᱮ ᱥᱮᱨᱢᱟ ᱛᱟᱭᱚᱢ ᱥᱮᱨᱢᱟ, ᱥᱮᱨᱢᱟ ᱛᱟᱭᱚᱢ ᱥᱮᱨᱢᱟ ᱱᱚᱝᱠᱟᱱᱟᱜ ᱜᱮ ᱟᱭ ᱥᱟᱯᱲᱟᱣ ᱤᱫᱤᱭᱮᱫ ᱠᱟᱱ ᱜᱮᱭᱟ᱾ ᱟᱨ ᱟᱵᱚ ᱥᱟᱶᱛᱟ ᱨᱮᱱ ᱦᱚᱲ ᱥᱩᱥᱟᱹᱨᱤᱭᱟᱹ ᱠᱚ, ᱦᱮᱸ, ᱱᱩᱠᱩ ᱵᱟᱝ ᱠᱚ ᱨᱚᱲᱮᱫ ᱛᱟᱵᱚᱱᱟ᱾ ᱛᱟᱨ ᱢᱟᱱᱮ ᱦᱩᱭᱩᱜ ᱠᱟᱱᱟ ᱚᱠᱟ ᱨᱮᱪᱚ ᱟᱵᱚ ᱯᱟᱥᱮᱡ ᱚᱱᱟ ᱵᱟᱵᱚ ᱟᱨᱡᱟᱣ ᱟᱠᱟᱫᱼᱟ, ᱚᱱᱟ ᱵᱤᱨᱳᱫᱷ ᱨᱮ ᱥᱮ ᱩᱱᱤ ᱵᱩᱡᱷᱟᱹᱣ ᱨᱮ, ᱥᱮ ᱵᱟᱵᱚ ᱨᱤᱠᱟᱹᱭᱮᱫᱼᱟ, ᱵᱟᱝᱠᱷᱟᱱ ᱵᱚ ᱥᱚᱢᱚᱨᱛᱷᱚᱱᱮᱜᱼᱟ ᱤᱱᱰᱟᱭᱨᱮᱠᱴ ᱞᱮᱠᱟᱛᱮ᱾ ᱵᱟᱝ ᱨᱚᱲ ᱢᱟᱱᱮ ᱛᱷᱤᱨ ᱛᱷᱟᱨ ᱢᱟᱱᱮ ᱜᱮ ᱦᱩᱭᱩᱜ ᱠᱟᱱᱟ ᱤᱧ ᱥᱚᱢᱚᱨᱛᱷᱚᱱᱮᱜᱼᱟ᱾ ᱥᱚᱢᱚᱨᱛᱷᱚᱱᱮᱜᱼᱟ᱾ ᱟᱨ ᱫᱤᱥᱚᱢ ᱦᱚᱲ ᱡᱟᱦᱟᱸᱭ ᱫᱤᱥᱩᱣᱟᱹ ᱠᱚᱠᱚ ᱪᱟᱞᱟᱜ ᱠᱟᱱ, ᱱᱩᱠᱩ ᱵᱟᱠᱷᱨᱟ ᱛᱮ ᱪᱮᱫ ᱮᱢ ᱢᱮᱱᱟ? ᱡᱟᱦᱟᱸᱭ ᱠᱚᱠᱚ ᱪᱟᱞᱟᱜ ᱠᱟᱱᱟ, ᱱᱩᱠᱩ ᱥᱟᱹᱨᱤ ᱥᱟᱹᱨᱤ, ᱱᱩᱠᱩ ᱪᱮᱫ ᱞᱮᱠᱟᱧ ᱞᱟᱹᱭᱟ, ᱱᱩᱠᱩ ᱦᱚᱸ ᱵᱟᱠᱚ ᱵᱟᱲᱟᱭ ᱛᱟᱵᱚᱱᱟ, ᱟᱫ ᱟᱠᱟᱱᱟ ᱠᱚ, ᱱᱩᱠᱩ ᱰᱟᱦᱟᱨ ᱠᱚ ᱟᱫ ᱟᱠᱟᱱᱟ᱾ ᱟᱨ ᱚᱱᱟᱛᱮ ᱚᱱᱟ ᱵᱟᱝ ᱰᱟᱦᱟᱨ ᱟᱫ ᱦᱚᱲ ᱫᱚ ᱪᱤᱠᱟᱹᱭᱟᱭ? ᱩᱱᱤ ᱡᱟᱦᱟᱸ ᱰᱟᱦᱟᱨ ᱨᱮᱜᱮ ᱟᱹᱰᱤ ᱦᱚᱲ ᱠᱚ ᱥᱟᱸᱜᱮ ᱟᱠᱟᱱᱟ, ᱪᱟᱞᱟᱜ ᱠᱚ ᱪᱷᱩᱴᱟᱹᱣ ᱟᱠᱟᱱᱟ, ᱩᱱᱠᱩ ᱜᱮ ᱯᱟᱸᱡᱟ ᱟᱠᱟᱫ ᱠᱚᱣᱟᱭ᱾ ᱟᱨ ᱱᱩᱠᱩ ᱡᱟᱦᱟᱸᱭ ᱚᱡᱷᱟ ᱜᱩᱱᱤ ᱠᱚ ᱩᱫᱩᱜᱚᱜ ᱠᱟᱱᱟ ᱥᱮ ᱚᱱᱠᱟ ᱯᱤᱨ ᱵᱟᱵᱟ ᱠᱚᱠᱚ ᱵᱚᱸᱜᱟ ᱟᱠᱚ ᱠᱟᱱᱟ ᱡᱟᱦᱟᱸᱭ ᱠᱚ, ᱱᱩᱠᱩ ᱵᱟᱠᱷᱨᱟ ᱛᱮ ᱟᱢ ᱪᱮᱫ ᱮᱢ ᱢᱮᱱᱟ? ᱤᱧ ᱰᱟᱭᱨᱮᱠᱴ ᱮᱠᱵᱟᱨᱮ ᱳᱯᱮᱱ ᱪᱮᱞᱮᱧᱡᱽ ᱤᱧ ᱮᱢᱟ ᱠᱚᱣᱟ ᱫᱟᱫᱟ, ᱡᱟᱦᱟᱸ ᱛᱤᱱᱟᱹᱜ ᱜᱮ ᱚᱡᱷᱟ ᱠᱟᱢᱨᱩ ᱥᱚᱠᱟ ᱡᱟᱝᱜᱩᱨᱩ ᱛᱟᱱᱛᱨᱤᱠ ᱯᱤᱨ ᱵᱟᱵᱟ ᱠᱷᱟᱡᱟ ᱵᱟᱵᱟ ᱫᱟᱛᱟ ᱵᱟᱵᱟ ᱡᱟᱦᱟᱸ ᱛᱤᱱᱟᱹᱜ ᱢᱮᱱᱟᱜ ᱠᱚᱣᱟ, ᱡᱮ ᱥᱟᱹᱨᱤ ᱜᱮ ᱟᱠᱚᱨᱮ ᱚᱱᱟ ᱚᱞᱚᱠᱤᱠ ᱫᱟᱲᱮ ᱢᱮᱱᱟᱜᱼᱟ, ᱵᱚᱸᱜᱟ ᱫᱟᱲᱮ ᱢᱮᱱᱟᱜ ᱟᱠᱟᱫᱼᱟ, ᱦᱮᱸ ᱥᱮ? ᱛᱚ ᱨᱚᱵᱤᱱ ᱦᱮᱢᱵᱨᱚᱢ ᱡᱟᱦᱟᱸ ᱞᱮᱠᱟ ᱠᱟᱛᱮ ᱜᱮ ᱨᱩᱠᱷᱟᱹ ᱠᱟᱛᱮ ᱩᱫᱩᱜᱮ ᱯᱮ, ᱡᱟᱦᱟᱸ ᱞᱮᱠᱟᱱᱟᱜ ᱚᱱᱠᱟᱱᱟᱜ ᱪᱤᱠᱟᱹᱭ ᱯᱮ ᱡᱮ ᱯᱨᱚᱢᱟᱱᱚᱜᱼᱟ ᱫᱤᱥᱚᱢ ᱨᱮ ᱡᱮ ᱟᱞᱮᱭᱟᱜ ᱵᱚᱸᱜᱟ ᱫᱟᱲᱮ ᱢᱮᱱᱟᱜᱼᱟ, ᱨᱚᱵᱤᱱ ᱦᱮᱢᱵᱨᱚᱢ ᱞᱮ ᱪᱮᱞᱮᱧᱡᱽ ᱛᱟᱦᱮᱱ ᱠᱟᱱᱟ᱾ ᱪᱮᱞᱮᱧᱡᱽ ᱛᱟᱦᱮᱱ ᱠᱟᱱᱟ ᱩᱱᱠᱩ ᱴᱷᱮᱱ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱡᱟᱦᱟᱸᱭ ᱠᱚᱯᱮ ᱧᱮᱞᱮᱫ ᱛᱟᱵᱚᱱᱟ, ᱩᱱᱠᱩ ᱴᱷᱮᱱ ᱱᱮᱦᱚᱨ ᱦᱩᱭᱩᱜ ᱠᱟᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱯᱷᱚᱞᱳᱭ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱱᱚᱜᱼᱚ ᱱᱚᱝᱠᱟ ᱰᱷᱚᱝᱜᱤ ᱦᱚᱲ ᱡᱟᱦᱟᱸᱭ ᱠᱚᱫᱚ ᱠᱚ ᱥᱟᱶᱛᱟ ᱧᱩᱛᱩᱢ ᱛᱮ ᱟᱵᱚᱣᱟᱜ ᱥᱟᱶᱛᱟ ᱠᱚ ᱵᱚᱠᱚᱞ ᱵᱚᱰᱮᱭᱮᱫᱟ, ᱱᱩᱠᱩ ᱚᱠᱟ ᱞᱮᱠᱟ ᱠᱟᱛᱮ ᱵᱚᱱ ᱴᱮᱠᱟᱣ ᱫᱟᱨᱟᱢ ᱠᱚᱣᱟ, ᱱᱚᱣᱟ ᱨᱮᱱᱟᱜ ᱫᱤᱥ ᱦᱩᱫᱤᱥ ᱟᱯᱮ ᱴᱷᱮᱱ ᱠᱷᱚᱱᱟᱜ ᱜᱚᱲᱚ ᱦᱩᱭᱩᱜ ᱠᱟᱱᱟ᱾ ᱟᱯᱮ ᱫᱤᱥ ᱦᱩᱫᱤᱥ ᱮᱢᱚᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱦᱩᱞᱥᱟᱹᱭ ᱡᱚᱦᱟᱨ᱾ ᱦᱩᱞᱥᱟᱹᱭ᱾